BK Santhali Entertainment presents. BK Santhali Entertainment. Presenting by. ᱱᱮᱛᱟᱨ ᱠᱩᱲᱤ ᱜᱤᱫᱽᱨᱟᱹ ᱦᱚᱸᱧ ᱧᱮᱞᱮᱫ ᱠᱚᱣᱟ, ᱟᱭᱳ ᱵᱟᱵᱟ ᱛᱚ ᱡᱚᱛᱚ ᱜᱮ ᱞᱟᱹᱭᱫᱟ, "ᱮᱱᱟ, ᱢᱟᱹᱭ ᱫᱚ ᱡᱟᱦᱟᱸ ᱞᱮᱠᱟᱛᱮ ᱯᱟᱲᱦᱟᱜ ᱮ ᱥᱮᱬᱟ ᱠᱟᱫᱟ, ᱪᱟᱹᱠᱨᱤ ᱡᱟᱶᱟᱭ ᱞᱟᱝ ᱡᱟᱶᱟᱭᱮᱭᱟ᱾" ᱪᱟᱹᱠᱨᱤ ᱥᱮᱫ ᱜᱮᱠᱚ ᱪᱟᱞᱟᱜᱼᱟ, ᱵᱮᱠᱟᱨ ᱜᱤᱫᱽᱨᱟᱹ ᱥᱮᱫ ᱫᱚ ᱵᱟᱠᱚ ᱪᱟᱞᱟᱜᱼᱟ᱾ ᱵᱮᱠᱟᱨ ᱜᱤᱫᱽᱨᱟᱹ ᱫᱚ ᱟᱹᱰᱤ ᱵᱷᱟᱜᱮ ᱜᱤᱫᱽᱨᱟᱹ ᱠᱟᱱᱟ ᱠᱚ᱾ ᱡᱟᱦᱟᱸᱭ ᱠᱚ ᱪᱟᱹᱠᱨᱤᱭᱟ, ᱰᱟᱠᱛᱟᱨ, ᱩᱱᱤ ᱫᱚ ᱤᱧᱡᱮᱠᱥᱮᱱ, ᱢᱟᱹᱭ ᱛᱟᱠᱚᱧ ᱢᱮᱛᱟ ᱯᱮ ᱠᱟᱱᱟ, ᱟᱹᱰᱤ ᱢᱟᱨᱟᱝ ᱢᱟᱨᱟᱝ ᱤᱧᱡᱮᱠᱥᱮᱱ ᱠᱚ ᱫᱚᱦᱚ ᱠᱟᱜᱼᱟ᱾ ᱚᱥᱚᱢᱚᱭ ᱨᱮ ᱜᱩᱛᱩ ᱜᱚᱫ ᱛᱟᱢᱟ, ᱟᱭᱳ, ᱟᱭᱳ ᱦᱚᱪᱚᱢ᱾ ᱟᱨ ᱯᱩᱞᱤᱥ ᱠᱚᱲᱟ ᱢᱟ ᱵᱚᱞᱚᱥᱤ ᱠᱟᱛᱮ ᱞᱟᱴᱷᱤ ᱴᱷᱮᱸᱜᱟᱭ ᱩᱫᱩᱜ ᱟᱢᱟ, ᱮᱠᱫᱚᱢ 12ᱴᱟ 5 ᱠᱚ ᱵᱟᱡᱟᱣ ᱛᱟᱯᱮᱭᱟ᱾ ᱟᱨ ᱵᱮᱠᱟᱨ ᱜᱤᱫᱽᱨᱟᱹ ᱤᱫᱤ ᱢᱮᱭᱟᱭ, ᱜᱟᱯᱟ ᱛᱮᱜᱮ ᱚᱣᱟ, ᱚᱣᱟ ᱦᱚᱪᱚ ᱢᱮᱭᱟ᱾ ᱚᱱᱟ ᱫᱚ ᱜᱮᱨᱮᱱᱴᱤᱧ ᱞᱟᱹᱭ ᱟᱯᱮ ᱠᱟᱱᱟ ᱵᱟᱹᱵᱩ᱾ ᱮᱠᱫᱚᱢ ᱨᱟᱹᱜᱤ ᱠᱟᱛᱷᱟ᱾ ᱯᱩᱞᱤᱥ ᱠᱚᱲᱟ ᱯᱚᱞᱚᱥᱤ, ᱪᱟᱹᱠᱨᱤ ᱠᱚᱲᱟ ᱪᱟᱞᱟᱠᱤ, ᱜᱚᱴᱟ ᱦᱟᱴ ᱯᱟᱛᱟ ᱠᱚ ᱟᱥᱮᱱ ᱯᱮᱭᱟ, ᱞᱟᱥ ᱨᱮᱠᱚ ᱠᱤᱨᱤᱧ ᱟᱯᱮᱭᱟ ᱵᱷᱩᱜᱟᱹᱜ ᱡᱷᱤᱞᱟᱹᱯᱤ᱾ ऐसे तो नहीं होता है। ᱤᱱᱟᱹ ᱪᱷᱟᱲᱟ ᱪᱮᱫ ᱦᱚᱸ ᱵᱟᱝ᱾ ᱟᱨ ᱱᱩᱠᱩ ᱫᱚ ᱚᱲᱮᱡ ᱯᱟᱲᱟᱜ ᱠᱚ ᱯᱮᱯᱮᱲ ᱯᱮᱡ ᱯᱮᱭᱟ᱾ ᱟᱫᱚ ᱯᱮᱯᱮᱲ ᱯᱮᱡ ᱫᱚ ᱟᱹᱰᱤ ᱵᱷᱟᱜᱮ ᱡᱤᱱᱤᱥ ᱠᱟᱱᱟ ᱵᱟᱹᱵᱩ᱾ ᱦᱮᱸ, ᱟᱨ ᱠᱚᱲᱟ ᱠᱚᱧ ᱢᱮᱛᱟ ᱯᱮᱭᱟ, ᱟᱵᱚ ᱫᱚ ᱥᱟᱹᱨᱤᱜᱮ ᱠᱚᱲᱟ ᱜᱤᱫᱽᱨᱟᱹ ᱫᱚ ᱫᱚᱢᱮ ᱵᱚᱱ ᱵᱚᱫᱢᱟᱥᱟᱭᱟ, ᱜᱟᱨᱡᱮᱱ ᱠᱚᱵᱚᱱ ᱥᱤᱠᱩᱵ ᱪᱟᱵᱟ ᱠᱚᱣᱟ᱾ ᱠᱩᱲᱤ ᱜᱤᱫᱽᱨᱟᱹ ᱧᱮᱞᱮ ᱢᱮ, ᱡᱟᱦᱟᱸ ᱞᱮᱠᱟᱛᱮ ᱵᱟᱭᱚ ᱛᱮᱭᱚᱭ ᱯᱟᱨᱚᱢ ᱟᱠᱟᱫᱟ, ᱢᱟᱱᱮ 50 ᱴᱟᱠᱟ ᱪᱩᱯᱩᱫ ᱠᱟᱛᱮ ᱱᱚᱝᱠᱟ ᱯᱟᱛᱟ ᱧᱮᱞᱮ ᱦᱤᱡᱩᱜᱼᱟ᱾ ᱯᱟᱛᱟ ᱧᱮᱞᱮ ᱦᱮᱡ ᱮᱱᱟ, ᱧᱮᱞ ᱢᱮ 50 ᱴᱟᱠᱟ ᱯᱚᱭᱥᱟ ᱚᱲᱟᱜ ᱮ ᱨᱩᱣᱟᱹᱲ ᱤᱫᱤ ᱠᱮᱫᱟ, 3 ᱠᱮᱡᱤ ᱞᱟᱹᱰᱩ ᱦᱚᱸ ᱚᱠᱟ ᱠᱷᱚᱱ ᱪᱚᱝ ᱴᱮᱣᱮᱧ ᱠᱟᱛᱮ ᱠᱚ ᱤᱫᱤᱭᱟ᱾ ᱟᱨ ᱟᱵᱚ ᱫᱚ ᱥᱟᱞᱟ ᱠᱷᱚᱨᱚᱪ ᱛᱮᱜᱮ ᱵᱚᱱ ᱪᱟᱵᱟᱭᱟ᱾ ᱤ ᱡᱟᱞᱟ᱾ ᱟᱨ ᱦᱚᱯᱚᱱ ᱟᱭᱳ ᱛᱟᱠᱚ ᱧᱮᱞ ᱠᱚᱣᱟ, ᱮᱸᱜᱟᱛᱮ ᱵᱷᱟᱸᱰᱟᱱ ᱚᱲᱟᱜ ᱠᱚᱨᱮ ᱨᱟᱜ ᱠᱚᱫᱚ ᱠᱚ ᱦᱤᱲᱤᱧ ᱟᱠᱟᱫᱟ, ᱜᱚᱞᱯᱷᱚᱭ ᱫᱟᱠᱚ, ᱛᱟᱦᱮᱱᱟ, ᱪᱮᱫ ᱤᱧ ᱨᱟᱜᱟ? ᱠᱩᱰᱟᱹᱢ ᱨᱮ ᱥᱮᱛᱟ ᱤᱡ ᱮ ᱧᱮᱞ ᱟᱠᱟᱫᱟ, ᱚᱱᱟ ᱦᱚᱸᱭ ᱨᱟᱜ ᱠᱟᱱᱟ, "ᱦᱟᱭ ᱨᱮ, ᱚᱠᱚᱭ ᱥᱮᱛᱟ ᱪᱚ ᱤᱡ ᱦᱚᱴᱚ ᱠᱟᱫ, ᱯᱩᱞᱤᱛᱷᱤᱱ ᱢᱮᱥᱟ ᱡᱚᱢ ᱞᱮᱫᱟ, ᱚᱱᱟ ᱦᱚᱸ ᱵᱟᱝ ᱦᱟᱡᱚᱢ ᱟᱠᱟᱱ ᱛᱟᱭᱟ᱾" ᱦᱟᱱᱠᱟ ᱠᱚ ᱨᱟᱜᱟ᱾ ᱟᱪᱪᱷᱟ, ᱤᱱᱟᱹ ᱦᱩᱭᱱᱟ᱾ ᱟᱨ ᱵᱟᱨ ᱦᱚᱲ ᱫᱚ ᱠᱚᱪᱟ ᱨᱮᱠᱤᱱ ᱜᱚᱞᱯᱷᱚᱭᱟ, "ᱦᱮ ᱢᱟᱨᱟᱝ ᱫᱤ, ᱟᱢ ᱫᱚ ᱵᱚᱞᱚᱣᱟᱫ ᱢᱮᱭᱟ ᱥᱮ ᱵᱟᱝ ᱱᱟ?" ᱞᱟᱹᱭᱫᱟ, "ᱵᱟᱝ, ᱵᱟᱝ, ᱤᱧ ᱫᱚ ᱵᱟᱝ ᱵᱚᱞᱚ ᱠᱟᱣᱫᱤᱧᱟᱹ᱾ ᱟᱢ ᱫᱚ?" ᱞᱟᱹᱭᱫᱟ, "ᱤᱧ ᱫᱚ ᱯᱮ ᱫᱷᱟᱣ ᱵᱚᱞᱚ ᱠᱟᱣᱫᱤᱧᱟᱹ᱾" ᱞᱟᱹᱭᱫᱟ, "ᱦᱮᱸ ᱱᱟ, ᱪᱤᱠᱟᱹᱛᱮᱢ ᱵᱩᱡᱽ ᱮᱫᱟ?" ᱞᱟᱹᱭᱫᱟ, "ᱪᱤᱠᱟᱹᱛᱮ? ᱮᱨᱮᱞ ᱢᱮ ᱠᱚᱲᱟ ᱫᱤᱱ ᱜᱮ ᱟᱯᱰᱮᱴ ᱮᱫ ᱛᱤᱧᱟᱭ᱾" क्या? क्या बोला तूने? नहीं, पहले क्या बोला? ᱮᱸᱜᱟᱛ ᱤᱧ ᱫᱟ, ᱟᱫᱚ ᱤᱧ ᱥᱮᱱ ᱠᱟᱛᱮᱧ ᱠᱩᱞᱤᱭᱮ ᱠᱟᱱᱟ, "ᱦᱮᱸ ᱦᱚᱯᱚᱱ ᱟᱭᱳ, ᱪᱮᱫ ᱵᱚᱞᱚ ᱟᱹᱵᱤᱱ ᱠᱟᱱᱟ?" ᱞᱟᱹᱭᱫᱟ, "ᱮ ᱵᱮᱴᱟ, ᱞᱚᱠᱠᱷᱤ ᱵᱷᱟᱱᱰᱟᱨ ᱴᱟᱠᱟᱭᱟ ᱮᱠᱟᱣᱩᱱᱴ ᱨᱮ ᱫᱚᱢᱮ ᱵᱚᱞᱚᱱ ᱠᱟᱱᱟ᱾" ᱟᱫᱚᱧ ᱫᱟ, "ᱚ, ᱤᱧ ᱫᱚ ᱮᱴᱟᱜ ᱥᱮᱫ ᱤᱧ ᱵᱩᱡᱷᱟᱹᱣ ᱜᱚᱫ ᱞᱮᱫᱟ ᱵᱟᱵᱟ, ᱠᱤ ᱡᱟᱞᱟ᱾" ᱟᱪᱪᱷᱟ, ᱱᱤᱝᱠᱟᱹ ᱚᱱᱟ ᱢᱟ ᱴᱷᱤᱠᱮᱱ ᱜᱮᱭᱟ᱾ ᱟᱨ ᱠᱟᱹᱴᱤᱡ ᱠᱟᱹᱴᱤᱡ ᱜᱤᱫᱽᱨᱟᱹ ᱧᱮᱞ ᱠᱚᱢ ᱥᱮ, ᱵᱟᱵᱟ ᱱᱩᱱ ᱢᱟᱨᱟᱝ, ᱫᱟ, "ᱠᱟᱠᱩ, ᱤᱧ ᱫᱚ ᱫᱚᱢᱮ ᱥᱮᱨᱮᱧ ᱤᱧ ᱵᱟᱰᱟᱭᱟ᱾" "ᱪᱮᱫ ᱥᱮᱨᱮᱧ ᱠᱚᱭᱟ?" ᱞᱟᱹᱭᱫᱟ, "ᱨᱟᱢ ᱢᱟᱱᱰᱤᱭᱟᱜ᱾" ᱟᱫᱚ ᱚᱠᱟᱴᱟᱜ ᱭᱟ? ᱞᱟᱹᱭᱫᱟ, "ᱦᱟᱱᱮ ᱤᱡ ᱢᱮᱥᱮ᱾" ᱮ ᱵᱟᱵᱟ, ᱟᱹᱰᱤ ᱫᱟᱹᱨᱩᱱᱟᱜ ᱫᱮᱭᱟ᱾ ᱢᱟᱥᱮ ᱥᱮᱨᱮᱧ ᱢᱮ, ᱢᱟᱥᱮ ᱥᱮᱨᱮᱧ ᱢᱮ᱾ ᱫᱟ, "ᱟᱢᱟᱜ ᱤᱡ ᱧᱮᱞᱛᱮ ᱤᱧ ᱢᱟᱧ ᱯᱷᱤᱫᱟᱭᱮᱱ, ᱟᱢᱟᱜ ᱚᱱᱟ ᱯᱟᱛᱞᱟ ᱤᱡ ᱫᱚ ᱪᱤᱠᱟᱹᱛᱮ ᱠᱮᱴᱮᱡ ᱮᱱ, ᱪᱤᱠᱟᱹᱛᱮ ᱠᱮᱴᱮᱡ ᱮᱱ?" ᱱᱮᱛᱟᱨ ᱜᱤᱫᱽᱨᱟᱹᱣᱟᱜ ᱥᱮᱨᱮᱧ ᱵᱟᱹᱵᱩ᱾ ᱡᱚᱴᱤᱞ ᱜᱮᱭᱟ᱾ ᱟᱨ ᱱᱤᱝᱠᱟᱱ ᱜᱤᱫᱽᱨᱟᱹ, ᱱᱩᱱ ᱢᱟᱨᱟᱝ ᱜᱤᱫᱽᱨᱟᱹ ᱢᱤᱫᱴᱮᱱ ᱯᱨᱟᱭᱵᱷᱮᱴ ᱞᱮ ᱫᱚᱦᱚ ᱟᱫᱮᱭᱟ, ᱢᱮᱰᱟᱢᱮ ᱦᱤᱡᱩᱜ ᱠᱟᱱᱟ, ᱟᱹᱰᱤ ᱪᱮᱦᱨᱟᱱᱤᱡ, ᱵᱚᱫᱢᱟᱥ ᱜᱮᱭᱟᱹᱧ, ᱤᱧ ᱦᱚᱧ ᱠᱚᱭᱚᱜ ᱟᱭ ᱠᱟᱱ ᱜᱮ ᱛᱟᱦᱮᱸᱫ᱾ ᱟᱫᱚ ᱩᱱᱤ ᱜᱤᱫᱽᱨᱟᱹ ᱢᱮᱛᱟᱭ ᱠᱟᱱᱟ, "ᱮ ᱵᱟᱹᱵᱩ, ᱵᱚᱞᱚᱜ ᱚ᱾" ᱴᱷᱤᱠ ᱜᱮ ᱞᱟᱹᱭ ᱠᱮᱫᱟ, "ᱵᱚᱞᱚᱜ ᱚ᱾" ᱡᱚᱠᱷᱚᱱᱮ ᱢᱮᱛᱟᱭ ᱠᱟᱱᱟ, "ᱵᱚᱞᱚᱜᱼᱟ", ᱜᱤᱫᱽᱨᱟᱹ ᱫᱚᱭ ᱜᱟᱹᱫᱩᱨᱚᱜ ᱠᱟᱱᱟ᱾ "ᱦᱮᱸ, ᱞᱟᱹᱭ ᱢᱮᱭᱟ᱾" "ᱵᱟᱝ ᱠᱟᱠᱩ, ᱤᱧ ᱫᱩᱧ ᱠᱟᱹᱴᱤᱡ ᱜᱮᱭᱟ, ᱵᱟᱝ ᱵᱚᱞᱚᱜᱼᱟ᱾" ᱢᱟ ᱵᱩᱡᱷᱟᱹᱣ ᱠᱚᱢ, ᱱᱮᱛᱟᱨ ᱜᱤᱫᱽᱨᱟᱹ ᱯᱟᱲᱦᱟᱣ ᱠᱚ ᱜᱤᱫᱽᱨᱟᱹ ᱫᱚ ᱡᱚᱴᱤᱞ ᱜᱮ᱾ ᱟᱫᱚ ᱚᱱᱟ ᱫᱚ ᱵᱟᱝ, ᱦᱟᱱᱟ ᱠᱚ ᱱᱟᱣᱟ ᱠᱚ ᱪᱮᱫ ᱠᱚ? ᱟᱫᱚ, "ᱚ ᱦᱮᱸ, ᱴᱷᱤᱠ ᱜᱮᱭᱟ, ᱚᱱᱟ ᱠᱚᱜᱮᱧ ᱯᱟᱲᱦᱟᱜᱼᱟ᱾" ᱦᱚᱯᱚᱱ ᱟᱭᱳ ᱥᱟᱵᱫᱷᱟᱱ ᱛᱮ ᱜᱤᱫᱽᱨᱟᱹ ᱯᱮ ᱫᱚᱦᱚ ᱠᱚᱣᱟ᱾ ᱠᱟᱹᱴᱤᱡ ᱠᱟᱹᱴᱤᱡ ᱜᱤᱫᱽᱨᱟᱹ ᱡᱟᱦᱟᱸᱢ ᱢᱮᱛᱟᱭᱟ ᱚᱱᱟ ᱜᱮ ᱥᱮᱬᱟᱭᱟᱭ᱾ ᱤᱧ ᱫᱟᱫᱟ ᱨᱮᱱ ᱜᱤᱫᱽᱨᱟᱹ ᱤᱧᱤᱧ ᱥᱚᱸᱜᱮ ᱠᱮᱫᱮᱭᱟ, ᱵᱟᱵᱟ ᱥᱚᱸᱜᱮ ᱢᱟᱧ ᱥᱚᱸᱜᱮ ᱠᱮᱫᱮᱭᱟ, ᱦᱚᱲ ᱥᱟᱢᱟᱝ ᱨᱮ, ᱢᱟᱱᱮ ᱦᱚᱲ ᱵᱚᱞᱛᱮ ᱤᱧ ᱫᱟᱫᱟ ᱮᱨᱮᱞ ᱛᱮᱫ ᱠᱩᱲᱤ ᱛᱟᱠᱚ ᱮᱠᱮᱱ ᱠᱚ ᱛᱤᱸᱜᱩ ᱠᱟᱱᱟ, ᱚᱸᱰᱮ ᱥᱮᱱ ᱠᱟᱛᱮ ᱪᱮᱱ ᱛᱩᱫ ᱠᱟᱛᱮ ᱞᱟᱹᱭᱫᱟ, "ᱮ ᱠᱟᱠᱩᱧ ᱯᱩᱛᱩᱭᱟ, ᱧᱮᱞᱟᱢ?" ᱟᱫᱚᱧ ᱞᱟᱹᱭᱫᱟ, "ᱮ ᱵᱮᱴᱟ, ᱯᱤᱥᱛᱚᱞ ᱠᱟᱵᱷᱟᱨ ᱫᱚ ᱪᱮᱫᱟᱜ ᱭᱟᱢ ᱠᱷᱩᱞᱟᱹᱣ ᱠᱟᱫᱟ?" "ᱭᱟ, ᱚᱱᱟ ᱫᱚ ᱵᱟᱝ ᱭᱟ, ᱚᱱᱠᱟ ᱫᱚ ᱟᱞᱚᱢ ᱞᱟᱹᱭᱟ, ᱡᱩᱫᱤ ᱩᱥᱩᱨ ᱢᱮᱭᱟ ᱞᱟᱹᱭ ᱢᱮ, ᱥᱮᱨᱮᱧᱟᱹᱧ, ᱮᱸᱰᱮᱠᱷᱟᱱ ᱯᱮᱱ ᱞᱟᱝ ᱠᱷᱩᱞᱟᱹᱣ ᱛᱟᱢᱟ᱾" "ᱦᱮᱸ, ᱜᱚᱴᱟ ᱜᱮ ᱞᱟᱹᱭ ᱜᱟᱱᱚᱜᱼᱟ, ᱡᱟᱦᱟᱸ ᱜᱚᱴᱟ ᱜᱮ ᱞᱟᱹᱭ ᱢᱮ᱾" ᱟᱡ ᱭᱩ ᱵᱟᱯᱞᱟ ᱚᱲᱟᱜ ᱤᱫᱤ ᱠᱮᱫᱮᱭᱟ ᱢᱤᱫ ᱫᱤᱱ, ᱮᱸᱜᱟᱛᱮ ᱫᱚᱢᱮ ᱵᱟᱯᱞᱟ ᱡᱟᱸᱠ ᱠᱟᱱᱟ᱾ ᱟᱫᱚ ᱟᱡ ᱭᱩ ᱞᱟᱹᱭᱫᱟ, "ᱵᱟᱸᱫᱟᱯᱚᱱᱤᱧ ᱜᱤᱰᱤ ᱛᱮ ᱮᱸᱜᱟᱛᱮ ᱠᱳᱱᱳ ᱨᱚᱠᱚᱢ ᱛᱤᱧ ᱨᱟᱹᱥᱠᱟᱹ ᱡᱚᱝᱟ᱾" ᱮᱸᱜᱟᱛᱮ ᱵᱟᱸᱫᱟᱯᱚᱱ ᱜᱤᱰᱤ ᱥᱚᱢᱚᱭ ᱜᱤᱫᱽᱨᱟᱹ ᱫᱚ ᱩᱥᱩᱨ ᱠᱟᱫᱮᱭᱟ᱾ ᱟᱫᱚ ᱟᱡ ᱭᱩ ᱴᱷᱮᱱ ᱥᱮᱱ ᱠᱟᱛᱮ ᱞᱟᱹᱭᱫᱟᱭ, "ᱮ ᱭᱩᱧ ᱥᱮᱨᱮᱧᱟ?" ᱞᱟᱹᱭᱫᱟ, "ᱮ ᱵᱮᱴᱟ, ᱴᱟᱢᱟᱠ ᱠᱚ ᱟᱹᱣᱨᱤ ᱠᱚ ᱩᱰᱩᱠᱟ, ᱟᱠᱷᱲᱟ ᱨᱮᱢ ᱥᱮᱨᱮᱧᱟ, ᱱᱚᱰᱮ ᱫᱚ ᱵᱟᱝ᱾" ᱞᱟᱹᱭᱫᱟ, "ᱱᱚᱰᱮ ᱜᱮ᱾" ᱟᱡ ᱭᱩᱭ ᱨᱟᱹᱜᱤᱭᱮᱱ ᱛᱮ ᱞᱟᱹᱭᱫᱟ, "ᱦᱤᱡᱩᱜ ᱢᱮ ᱫᱮᱞᱟ, ᱵᱟᱹᱭ ᱵᱟᱹᱭ ᱛᱮ ᱞᱩᱛᱩᱨ ᱨᱮ ᱥᱮᱨᱮᱧᱟᱹᱧ ᱢᱮ᱾" ᱜᱤᱫᱽᱨᱟᱹ ᱫᱚ ᱪᱮᱱ ᱮ ᱠᱷᱩᱞᱟᱹᱣ ᱠᱮᱫ ᱛᱮ ᱨᱟᱪᱟ ᱥᱮᱫ ᱟᱫᱮ ᱜᱚᱴᱟ ᱞᱩᱛᱩᱨ ᱵᱷᱩᱜᱟᱹᱜ᱾ ᱦᱟᱱᱮ ᱡᱮ ᱞᱟᱹᱭ ᱠᱟᱣᱫᱮᱭᱟᱹᱧ ᱥᱮᱨᱮᱧ᱾ ᱵᱟᱵᱟ ᱠᱤ ᱡᱷᱟᱞᱟ᱾ ᱚᱱᱟ ᱢᱟ ᱴᱷᱤᱠᱟᱹᱱ ᱜᱮᱭᱟ, ᱮᱸᱜᱟᱛᱮ 5 ᱵᱚᱪᱷᱚᱨ ᱡᱚᱠᱷᱚᱱ ᱵᱚᱭᱮᱥ ᱦᱩᱭᱮᱱ ᱛᱟᱭᱟ, ᱮᱸᱜᱟᱛᱮ ᱩᱱᱤ ᱜᱤᱫᱽᱨᱟᱹ ᱟᱨᱚ ᱫᱳᱨᱟᱛᱛᱤ᱾ ᱟᱞᱮ ᱥᱮᱫ ᱫᱚ ᱵᱩᱨᱩ ᱫᱤᱥᱚᱢ ᱦᱚᱲ ᱵᱷᱟᱹᱭ, ᱮᱸᱜᱟᱛᱮ ᱥᱩᱫᱷᱩ ᱰᱟᱝᱨᱟ ᱜᱟᱹᱰᱤ ᱜᱮ ᱪᱟᱞᱟᱜᱼᱟ᱾ ᱠᱷᱟᱪ ᱠᱷᱚᱴ ᱠᱷᱟᱴ ᱠᱷᱚᱴ ᱪᱟᱞᱟᱜ ᱠᱟᱱᱟ, ᱦᱟᱲᱟᱢ ᱵᱩᱲᱦᱤ ᱠᱤᱱ ᱤᱫᱤ ᱠᱟᱫᱮᱭᱟ, ᱞᱟᱦᱟ ᱨᱮᱠᱤᱱ ᱫᱚᱦᱚ ᱠᱟᱫᱮᱭᱟ᱾ ᱟᱫᱚ ᱞᱟᱹᱭᱫᱟ, "ᱦᱮᱸ ᱫᱟᱫᱩ, ᱪᱮᱫᱟᱜ ᱥᱟᱰᱮ ᱠᱟᱱᱟ?" "ᱫᱷᱟᱹᱴ ᱵᱚᱠᱟ, ᱡᱟᱦᱟᱸ ᱠᱚᱨᱮ ᱥᱟᱰᱮᱭᱟ ᱜᱚᱴᱟ ᱯᱚᱲᱟ ᱢᱳᱵᱟᱭᱤᱞ ᱫᱩᱞᱟᱜ ᱢᱮᱥᱮ, ᱥᱟᱰᱮ ᱢᱟᱰᱮ ᱵᱚᱱᱫᱚᱜᱼᱟ᱾" ᱩᱱᱤ ᱜᱤᱫᱽᱨᱟᱹ ᱟᱸᱡᱚᱢ ᱠᱮᱫᱟ᱾ ᱮᱸᱜᱟᱛᱮ ᱫᱚᱥᱟᱨ ᱦᱤᱞᱳᱜ ᱦᱟᱲᱟᱢ ᱵᱩᱲᱦᱤ ᱫᱚᱠᱤᱱ ᱜᱤᱛᱤᱡ ᱟᱠᱟᱱᱟ᱾ ᱜᱤᱫᱽᱨᱟᱹ ᱵᱩᱞᱵᱩᱡ ᱞᱮᱠᱟᱢ ᱥᱩᱸᱫᱩᱡ ᱟᱠᱟᱱ ᱛᱮ ᱠᱚᱭᱚᱜ ᱵᱟᱲᱟᱭᱮᱫᱟ, ᱞᱟᱹᱭᱫᱟ, "ᱱᱚᱰᱮᱧ ᱜᱤᱛᱤᱡᱼᱟ, ᱱᱚᱱᱟ ᱠᱚᱨᱮ ᱡᱟᱹᱱᱤᱡ ᱥᱟᱰᱮᱭᱟ᱾" ᱟᱫᱚ ᱜᱤᱛᱤᱡ ᱟᱠᱟᱱ ᱛᱮ ᱦᱟᱲᱟᱢ ᱫᱚᱭ ᱩᱫᱩᱨ ᱮᱫᱟ᱾ ᱜᱤᱫᱽᱨᱟᱹ ᱵᱮᱨᱮᱫ ᱟᱠᱟᱱ ᱛᱮ ᱞᱟᱹᱭᱫᱟ, "ᱮ ᱵᱟᱵᱟ, ᱤᱧ ᱫᱟᱫᱩᱣᱟᱜ ᱢᱩ ᱵᱷᱩᱜᱟᱹᱜ ᱨᱮ ᱥᱟᱰᱮ ᱠᱟᱱᱟ, ᱱᱚᱰᱮ ᱦᱚᱸ ᱯᱚᱲᱟ ᱢᱳᱵᱟᱭᱤᱞ ᱫᱩᱞᱟᱜ ᱦᱩᱭᱩᱜᱼᱟ᱾" ᱮᱸᱜᱟᱛᱮ ᱯᱚᱲᱟ ᱢᱳᱵᱟᱭᱤᱞ ᱯᱟᱸᱡᱟᱢ ᱪᱷᱩᱴᱟᱹᱣ ᱟᱠᱟᱱ ᱛᱟᱞᱟ ᱧᱤᱫᱟᱹ᱾ ᱮᱸᱜᱟᱛᱮ ᱤᱱᱠᱟᱹ ᱤᱱᱠᱟᱹᱛᱮ ᱡᱚᱠᱷᱚᱱᱮ ᱫᱩᱞᱟᱜ ᱠᱟᱱᱟ, ᱵᱩᱲᱦᱤ ᱫᱚᱭ ᱜᱟᱹᱥᱤᱡ ᱜᱚᱫ ᱠᱟᱜ᱾ ᱡᱚᱠᱷᱚᱱ ᱵᱩᱲᱦᱤ ᱜᱟᱹᱥᱤᱡ ᱠᱮᱫᱟ, ᱜᱤᱫᱽᱨᱟᱹ ᱫᱚ ᱵᱟᱭ ᱵᱩᱡᱽ ᱫᱟᱲᱮ ᱠᱟᱣᱫᱟ᱾ ᱟᱨ ᱵᱩᱲᱦᱤ ᱡᱚᱠᱷᱚᱱ ᱟᱨ ᱢᱤᱫ ᱫᱷᱟᱣ ᱠᱮᱫᱟ, ᱦᱮᱸ, ᱜᱤᱫᱽᱨᱟᱹᱭ ᱧᱟᱢ ᱜᱚᱫ ᱠᱮᱫᱟ᱾ ᱞᱟᱹᱭᱫᱟ, "ᱮᱸᱜᱟᱛᱮ ᱱᱚᱰᱮ ᱦᱚᱸ ᱯᱚᱲᱟ ᱢᱳᱵᱟᱭᱤᱞ ᱫᱩᱞᱟᱜ ᱦᱩᱭᱩᱜᱼᱟ᱾" ᱢᱟ ᱜᱚᱴᱟᱭ ᱫᱩᱞ ᱟᱫᱟ ᱮᱸᱜᱟᱛᱮ᱾ ᱠᱤ ᱡᱟᱞᱟ, ᱦᱚᱯᱚᱱ ᱟᱭᱳ ᱥᱟᱵᱫᱷᱟᱱ ᱛᱮ, ᱢᱟ ᱟᱫᱚᱭ ᱫᱩᱞᱟᱫ ᱢᱮᱜᱮ, ᱪᱮᱫ ᱮᱢ ᱪᱤᱠᱟᱹᱭᱟ? ᱫᱩᱞ ᱛᱚ ᱫᱩᱞ, ᱥᱮᱸᱜᱮᱞᱮ ᱡᱩᱞ ᱦᱚᱴᱚ ᱠᱟᱜᱼᱟ᱾ ᱢᱟ ᱥᱟᱞᱟ ᱠᱤ ᱡᱟᱞᱟ, ᱚᱠᱚᱭ ᱪᱮᱫ ᱮᱢ ᱢᱮᱛᱟᱭᱟ ᱵᱟᱵᱟ, ᱨᱟᱹᱜᱤ ᱡᱤᱱᱤᱥ ᱠᱟᱱᱟ ᱵᱷᱟᱹᱭ᱾ ᱨᱟᱹᱜᱤ ᱢᱟᱹᱜᱤ ᱫᱚ ᱵᱟᱝ, ᱵᱷᱟᱜᱮ ᱡᱩᱛ ᱥᱮᱬᱟ ᱠᱟᱠᱚ ᱯᱮ, ᱵᱟᱠᱷᱟᱱ ᱚ ᱟ ᱚᱠᱟᱨᱮ, ᱠᱚ ᱠᱷᱚ ᱠᱚᱪᱟᱨᱮ᱾ ᱢᱟ ᱵᱟᱹᱵᱩ ᱵᱟᱱᱟᱢ ᱢᱮ ᱵᱟᱵᱟ, ᱞᱟᱹᱭᱫᱟ ᱵᱟᱭᱟᱨ ᱟᱠᱟᱱ, ᱵᱟᱭᱟᱨ ᱟᱠᱟᱱ ᱵᱟᱵᱟ, ᱟᱨ ᱠᱟᱠᱟ ᱫᱚᱭᱟ ᱢᱩᱫᱩᱱ ᱠᱷᱩᱱᱴᱤ ᱨᱮ ᱟᱠᱟᱣ ᱟᱠᱟᱱ, ᱟᱠᱟᱣ ᱟᱠᱟᱱ ᱠᱟᱠᱟ᱾ ᱵᱟᱵᱟ, ᱪᱮᱫ ᱯᱟᱲᱦᱟᱣ, ABCD ᱢᱮᱨᱚᱢ ᱵᱷᱤᱰᱤ᱾ ᱠᱤ ᱡᱟᱞᱟ, ᱟᱹᱰᱤ ᱡᱚᱴᱤᱞ ᱡᱟᱞᱟ᱾ ᱛᱚ ᱴᱷᱤᱠᱟᱹᱱ ᱜᱮᱭᱟ, ᱢᱤᱫᱴᱮᱱ ᱨᱮᱠᱚᱨᱰ ᱴᱮᱱᱥᱚᱱ ᱡᱟᱞᱟ, ᱦᱮᱸ ᱥᱮ? ᱛᱟᱨᱯᱚᱨᱮ ᱟᱨᱚ ᱱᱚᱝᱠᱟ ᱜᱮᱵᱚᱱ ᱥᱮᱨᱮᱧᱟ, ᱮᱠᱫᱚᱢ ᱟᱹᱰᱤ ᱢᱚᱡᱽ, ᱟᱹᱰᱤ ᱱᱟᱯᱟᱭ᱾ ᱟᱨᱚ ᱱᱚᱝᱠᱟ ᱜᱮ, ᱮ ᱵᱤᱴᱤ, ᱦᱤᱡᱩᱜ ᱵᱤᱱ ᱫᱮᱞᱟ᱾ ᱚᱠᱟᱭᱱᱟ ᱵᱤᱱ ᱰᱮᱱᱥᱟᱨ ᱭᱳ? ᱡᱩᱫᱤ ᱵᱟᱹᱵᱤᱱ ᱠᱮᱱᱥᱟᱨ ᱟᱠᱟᱱᱟ, ᱦᱤᱡᱩᱜ ᱵᱤᱱ᱾ ᱟᱨ ᱡᱩᱫᱤ ᱠᱤᱱ ᱠᱮᱱᱥᱟᱨ ᱠᱟᱱᱟ, ᱠᱟᱹᱴᱤᱡ ᱚᱥᱟᱨ ᱯᱮᱱ, ᱚᱥᱟᱨ ᱯᱮᱱᱤᱧ ᱞᱟᱹᱭᱫᱟ, ᱚᱯᱟᱨ ᱥᱮᱱ ᱠᱤᱱ᱾ ᱮᱸᱜᱟᱛᱮ, ᱠᱤ ᱡᱟᱞᱟ, ᱞᱟᱹᱭ ᱠᱚᱦᱚᱸ ᱵᱟᱝ ᱜᱟᱱᱚᱜ ᱠᱟᱱᱟ ᱵᱟᱵᱟ᱾ ᱜᱳᱨ ᱟᱢᱵᱟᱵᱟᱹᱥᱭᱟᱹ ᱨᱤᱧ ᱡᱚᱱᱢᱚ ᱟᱠᱟᱱᱟ ᱛᱚ, ᱥᱚᱱᱤᱵᱟᱨ ᱨᱮ ᱵᱟᱠᱚ ᱥᱮᱠᱟᱣ ᱟᱠᱟᱫᱤᱧᱟ, ᱵᱚᱦᱚᱜ ᱦᱚᱸ ᱪᱩᱭᱞᱩ ᱜᱮᱛᱤᱧᱟ᱾ ᱢᱟ ᱧᱮᱞ ᱛᱤᱧ ᱯᱮ ᱵᱟᱵᱟ, ᱥᱟᱺᱜᱤᱧ ᱠᱷᱚᱱᱟᱜ᱾ ᱡᱟᱦᱟᱸ ᱛᱤᱥ ᱮᱢ ᱡᱩᱫᱤ ᱯᱮ ᱧᱟᱢᱤᱧᱟ, ᱪᱩᱭᱞᱩ ᱢᱮᱱᱛᱮ ᱦᱚᱦᱚᱣᱟᱹᱧ ᱯᱮ, ᱜᱚᱝ ᱯᱮᱭᱟᱹᱧ᱾ ᱦᱮᱸ, ᱦᱮᱸ, ᱢᱟᱭᱟ, ᱟᱵᱚᱭᱟ, ᱦᱳᱭ, ᱠᱚᱲᱟ ᱠᱚ, ᱢᱟ, ᱞᱟᱭᱤᱴ ᱫᱚ ᱤᱲᱤᱡ ᱠᱮᱫᱟ᱾